ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞᱟ ᱥᱮᱧ ᱟᱸᱡᱚᱢ ᱟᱵᱚᱱᱟ ᱠᱷᱟᱴᱚ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱥᱩᱞ ᱯᱟᱨᱣᱟ᱾ ᱟᱨ ᱱᱚᱣᱟ ᱫᱚᱠᱤᱱ ᱚᱞ ᱟᱠᱟᱫᱟ ᱢᱟᱹᱱ ᱥᱟᱢᱥᱤ ᱴᱩᱰᱩ ᱜᱚᱢᱠᱮ ᱛᱟᱹᱠᱤᱱ᱾ ᱫᱮᱞᱟ ᱛᱟᱦᱞᱮ ᱛᱮᱦᱮᱧᱟᱜ ᱠᱟᱹᱦᱱᱤ ᱵᱚᱱ ᱟᱸᱡᱚᱢᱟ, ᱟᱹᱥᱩᱞ ᱯᱟᱨᱣᱟ᱾ ᱡᱟᱦᱟᱸᱭ ᱠᱚ ᱡᱩᱫᱤ ᱜᱮᱭᱟᱱ ᱥᱮᱭᱟᱱ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱠᱟᱹᱦᱱᱤ ᱵᱚᱱ ᱟᱸᱡᱚᱢᱟ, ᱟᱹᱥᱩᱞ ᱯᱟᱨᱣᱟ᱾ ᱟᱹᱥᱩᱞ ᱯᱟᱨᱣᱟ᱾ ᱚᱱᱮ ᱠᱚ ᱢᱮᱱ ᱫᱚ, ᱟᱴᱠᱩᱲᱟᱹ ᱦᱚᱲ ᱫᱚᱠᱚ ᱠᱩᱴᱷᱤᱭᱟᱹ ᱜᱮᱭᱟ, ᱢᱮᱱᱠᱷᱟᱱ ᱞᱚᱫᱷᱮᱭᱟ ᱦᱟᱲᱟᱢ ᱫᱚ ᱵᱟᱭ ᱠᱩᱴᱷᱤᱭᱟᱹ ᱦᱟᱭ᱾ ᱢᱟᱹᱱᱢᱤ ᱠᱚ ᱞᱟᱹᱜᱤᱫ ᱫᱚ ᱱᱟᱥᱮ ᱩᱰᱟᱹᱜ ᱠᱩᱴᱷᱤᱭᱟᱹ ᱢᱚᱱᱮ ᱛᱟᱭ ᱢᱮᱱᱟᱜ ᱨᱮᱦᱚᱸ, ᱡᱤᱱᱛᱤ ᱯᱤᱯᱤᱲᱤᱭᱟᱹᱝ ᱠᱚ ᱞᱟᱹᱜᱤᱫ ᱫᱚ ᱫᱟᱹᱱᱤ ᱦᱚᱲ ᱠᱟᱱᱟᱭ᱾ ᱚᱱᱟᱛᱮ ᱥᱮ ᱴᱷᱟᱸᱭ ᱨᱮ ᱯᱟᱞ ᱯᱟᱞ ᱯᱟᱨᱣᱟ ᱢᱮᱱᱟᱜ ᱠᱚ ᱛᱟᱭᱟ᱾ ᱱᱚᱛᱮ ᱚᱛ ᱨᱮ ᱯᱟᱞ ᱯᱟᱞ ᱥᱤᱢ, ᱟᱨᱦᱚᱸ ᱜᱚᱲᱟ ᱯᱮᱨᱮᱡ ᱰᱟᱹᱝᱨᱤ ᱢᱮᱨᱚᱢ᱾ ᱡᱚᱛᱚᱣᱟᱜ ᱛᱮᱭ ᱠᱤᱥᱟᱹᱬ ᱜᱮᱭᱟᱭ᱾ ᱨᱮᱸᱜᱮᱡ ᱟᱠᱟᱱ ᱠᱷᱟᱱᱮ ᱦᱚᱲ ᱦᱚᱯᱚᱱ ᱛᱮ᱾ ᱚᱱᱟ ᱨᱮᱭᱟᱜ ᱟᱸᱥ ᱦᱚᱸ ᱱᱤᱛᱚᱜ ᱫᱚ ᱢᱚᱱᱮ ᱨᱮ ᱨᱚᱦᱚᱲ ᱥᱟᱭ ᱟᱠᱟᱱᱟ᱾ ᱪᱮᱫᱟᱜ ᱥᱮ ᱱᱤᱛᱚᱜ ᱫᱚ ᱞᱚᱫᱷᱮᱭᱟ ᱜᱩᱡᱩᱜ ᱮ ᱫᱩᱲᱩᱵ ᱟᱠᱟᱱᱟᱭ᱾ ᱯᱮ ᱵᱚᱦᱚᱜ ᱦᱚᱲ ᱨᱮᱭ ᱞᱮᱠᱷᱟ ᱟᱠᱟᱱᱟᱭ᱾ ᱮᱨᱟᱛ ᱛᱮᱫ ᱦᱚᱸ ᱤᱱᱠᱟᱹ ᱜᱮ᱾ ᱮᱱᱦᱚᱸ ᱟᱡ ᱠᱷᱚᱱ ᱫᱚ ᱱᱟᱥᱮ ᱠᱮᱴᱮᱡ ᱜᱮᱭᱟᱭ᱾ ᱟᱹᱛᱩ ᱴᱚᱞᱟ ᱨᱮ ᱡᱟᱦᱟᱸᱭ ᱡᱟᱦᱟᱱᱟᱜ ᱠᱚ ᱟᱹᱛᱩ ᱴᱚᱞᱟ ᱨᱮ ᱡᱟᱦᱟᱸᱭ ᱡᱟᱦᱟᱱᱟᱜ ᱠᱚ ᱠᱚᱭ ᱠᱤᱱ ᱠᱷᱟᱱ ᱮᱢᱚᱜ ᱠᱚᱨᱮ ᱫᱚ ᱵᱟᱹᱠᱤᱱ ᱛᱟᱭᱚᱢᱚᱜᱼᱟ᱾ ᱢᱮᱱᱠᱷᱟᱱ ᱦᱟᱞᱟ ᱠᱚᱠᱚᱭ ᱦᱚᱸ ᱵᱟᱹᱠᱤᱱ ᱞᱟᱡᱟᱣᱜᱼᱟ᱾ ᱞᱚᱫᱷᱮᱭᱟ ᱦᱟᱲᱟᱢ ᱫᱚ ᱟᱠᱚ ᱟᱹᱛᱩ ᱨᱮ ᱡᱚᱛᱚ ᱠᱷᱚᱱᱮ ᱦᱟᱲᱟᱢᱟᱭ᱾ ᱚᱱᱟᱛᱮ ᱟᱹᱛᱩ ᱨᱮ ᱡᱚᱛᱚ ᱦᱚᱲ ᱜᱮ ᱩᱱᱤ ᱫᱚ ᱜᱟᱱᱚᱜ ᱵᱟᱝ ᱜᱟᱱᱚᱜ ᱡᱚᱛᱚ ᱜᱮ ᱦᱟᱲᱟᱢ ᱢᱮᱱᱛᱮ ᱜᱮᱠᱚ ᱦᱚᱦᱚᱣᱟᱭᱟ᱾ ᱥᱟᱹᱜᱟᱹᱭ ᱫᱚ ᱡᱟᱦᱟᱸ ᱟᱠᱟᱱ ᱜᱮ, ᱚᱱᱟ ᱦᱚᱦᱚ ᱫᱚ ᱞᱟᱦᱟ ᱞᱟᱦᱟ ᱫᱚ ᱵᱟᱭ ᱠᱩᱥᱤᱭᱟᱜ ᱠᱟᱱ ᱛᱟᱦᱮᱸ ᱠᱟᱱᱟ᱾ ᱱᱮᱛᱟᱨ ᱫᱚ ᱦᱮᱣᱟ ᱩᱛᱟᱹᱨ ᱟᱠᱟᱱᱟᱭ᱾ ᱟᱡ ᱟᱹᱛᱩ ᱨᱮᱱ ᱡᱚᱛᱚ ᱠᱷᱚᱱ ᱜᱮ ᱟᱡ ᱨᱮᱱ ᱜᱚᱲᱚᱢ ᱠᱚᱲᱟ ᱠᱩᱲᱤ ᱠᱚ ᱠᱟᱱ ᱞᱮᱠᱟ ᱜᱮᱭ ᱵᱩᱡᱷᱟᱹᱣᱟᱭ᱾ ᱤᱱᱟᱹ ᱛᱮᱦᱚᱸ ᱨᱟᱹᱥᱠᱟᱹ ᱨᱮ ᱢᱮᱱᱟᱭᱟ, ᱵᱟᱝᱢᱟ ᱱᱩᱱᱟᱹᱜ ᱜᱟᱱ ᱡᱟᱹᱭ ᱠᱚᱲᱟ ᱛᱟᱭ᱾ ᱨᱚᱲ ᱮᱢᱟᱱ ᱠᱚᱨᱮ ᱟᱹᱰᱤ ᱥᱩᱵᱤᱫᱷᱟ ᱦᱩᱭ ᱟᱠᱟᱱ ᱛᱟᱭᱟ᱾ ᱡᱟᱦᱟᱱ ᱟᱹᱪᱩ ᱠᱚ ᱮᱢᱟᱱ ᱦᱚᱸ ᱟᱹᱰᱤ ᱟᱞᱜᱟ ᱛᱮᱜᱮᱭ ᱟᱹᱪᱩ ᱜᱚᱫ ᱠᱚᱣᱟᱭ᱾ ᱡᱚᱛᱚ ᱠᱟᱹᱢᱤ ᱨᱮᱜᱮ ᱟᱹᱪᱩ ᱠᱟᱛᱮᱫ ᱜᱮᱠᱤᱱ ᱠᱟᱹᱢᱤ ᱦᱚᱪᱚᱭᱟ᱾ ᱠᱷᱟᱹᱞᱤ ᱚᱲᱟᱜ ᱛᱮᱫ ᱞᱚᱫᱷᱮᱭᱟ ᱵᱩᱰᱷᱤ ᱟᱡ ᱛᱮᱫ ᱛᱮᱭ ᱡᱚᱜᱟᱭ᱾ ᱨᱟᱪᱟ ᱟᱨ ᱪᱷᱟᱴᱠᱟ ᱫᱚ ᱮᱴᱟᱜ ᱦᱚᱲ ᱜᱮᱠᱚ ᱡᱚᱜ ᱟᱹᱠᱤᱱᱟ᱾ ᱵᱟᱹᱫᱽ ᱨᱮᱭᱟᱜ ᱠᱟᱹᱢᱤ ᱨᱮᱦᱚᱸ ᱚᱱᱠᱟ ᱜᱮ᱾ ᱱᱟᱦᱮᱞ ᱦᱚᱸ ᱢᱮᱱᱟᱜ ᱛᱟᱹᱠᱤᱱᱟ, ᱜᱟᱹᱭ ᱰᱟᱝᱨᱟ ᱦᱚᱸ ᱢᱮᱱᱟᱜ ᱠᱚᱣᱟ᱾ ᱮᱴᱟᱜ ᱦᱚᱲ ᱜᱮᱠᱚ ᱡᱚᱲᱟᱣᱟ᱾ ᱟᱠᱚᱣᱟᱜ ᱦᱚᱸᱠᱚ ᱠᱟᱹᱢᱤᱭᱟ ᱟᱨ ᱟᱹᱠᱤᱱ ᱦᱚᱸᱠᱚ ᱠᱟᱹᱢᱤᱭᱟᱹᱠᱤᱱᱟ᱾ ᱠᱩᱲᱟᱹᱭ ᱦᱚᱸ ᱵᱟᱝ ᱞᱟᱜᱟᱜ ᱛᱟᱹᱠᱤᱱᱟ᱾ ᱟᱹᱠᱤᱱᱟᱜ ᱫᱚ ᱱᱟᱦᱮᱞ ᱟᱨ ᱡᱟᱦᱟᱸᱭᱮ ᱡᱚᱲᱟᱣᱟ ᱟᱡᱟᱜ ᱦᱚᱸᱭ ᱥᱤᱭᱟᱭ ᱟᱨ ᱩᱱᱠᱤᱱᱟᱜ ᱦᱚᱸ᱾ ᱢᱤᱫ ᱵᱟᱨ ᱨᱮᱸᱜᱮᱡ ᱚᱲᱮᱡ ᱫᱚ ᱩᱱᱠᱤᱱᱟᱜ ᱱᱟᱦᱮᱞ ᱛᱮᱜᱮ ᱠᱚ ᱟᱹᱥᱩᱞᱚᱜ ᱠᱟᱱᱟ᱾ ᱱᱩᱠᱤᱱᱟᱜ ᱱᱟᱦᱮᱞ ᱜᱮᱠᱚ ᱟᱹᱠᱷᱨᱤᱧᱟ᱾ ᱚᱱᱟ ᱟᱹᱠᱷᱨᱤᱧ ᱱᱟᱦᱮᱞ ᱨᱮᱭᱟᱜ ᱠᱟᱹᱣᱰᱤ ᱫᱚ ᱯᱮ ᱡᱩᱲᱩ ᱛᱮᱠᱚ ᱦᱟᱹᱴᱤᱧᱟ᱾ ᱯᱮ ᱡᱩᱲᱩ ᱨᱮᱭᱟᱜ ᱢᱤᱫ ᱡᱩᱲᱩ ᱫᱚ ᱞᱚᱫᱷᱮᱭᱟ ᱛᱤᱠᱤᱱᱟᱜ᱾ ᱞᱚᱫᱷᱮᱭᱟ ᱦᱟᱲᱟᱢ ᱫᱚ ᱪᱟᱥ ᱟᱵᱟᱫ ᱥᱟᱶᱛᱮ ᱡᱚᱱᱚᱲᱟᱣ ᱟᱠᱟᱫ ᱡᱚᱛᱚ ᱞᱮᱠᱟᱱ ᱠᱟᱹᱢᱤ ᱜᱮᱭ ᱵᱟᱰᱟᱭᱟᱭ᱾ ᱱᱟᱦᱮᱞ ᱞᱟᱜ, ᱨᱚᱜ, ᱤᱥᱤ, ᱠᱟᱬᱵᱟ ᱵᱮᱱᱟᱣ, ᱟᱨᱟᱬ ᱨᱚᱜ ᱠᱷᱚᱱ ᱮᱛᱚᱦᱚᱵ ᱠᱟᱛᱮ ᱯᱟᱨᱠᱚᱢ ᱟᱨ ᱢᱟᱹᱪᱤ ᱵᱮᱱᱟᱣ ᱥᱮ ᱛᱮᱧ ᱢᱟ ᱢᱟᱢᱞᱟ ᱠᱟᱛᱷᱟ ᱠᱟᱱᱟ᱾ ᱮᱱᱦᱚᱸ ᱱᱮᱛᱟᱨ ᱫᱚ ᱦᱟᱲᱟᱢ ᱤᱫᱤ ᱜᱚᱫ ᱟᱠᱟᱱ ᱛᱮᱭ ᱚᱱᱟ ᱠᱚᱫᱚᱭ ᱵᱟᱭ ᱥᱟᱵ ᱮᱫᱟ᱾ ᱮᱱᱦᱚᱸ ᱱᱚᱣᱟ ᱡᱚᱱᱚᱢ ᱨᱮ ᱟᱡ ᱵᱟᱠᱷᱨᱟ ᱫᱚ ᱰᱷᱮᱨ ᱜᱮᱭ ᱠᱟᱹᱢᱤ ᱟᱠᱟᱫᱟᱭ᱾ ᱚᱲᱟᱜ ᱨᱮᱭ ᱫᱩᱲᱩᱵ ᱠᱚᱜ ᱠᱷᱟᱱ ᱞᱚᱫᱷᱮ ᱦᱟᱲᱟᱢ ᱫᱚ ᱥᱤᱛᱩᱝ ᱫᱤᱱ ᱮᱢᱟᱱ ᱠᱚᱨᱮ ᱦᱚᱸ ᱤᱣᱤᱨ ᱨᱮᱭᱟᱜ ᱫᱚ ᱞᱟᱹᱠᱛᱤ ᱜᱮ ᱵᱟᱝ ᱯᱟᱲᱟᱣᱜᱼᱟ᱾ ᱯᱟᱨᱣᱟ ᱜᱮᱠᱚ ᱤᱣᱤᱨ ᱟᱹᱪᱩᱨᱮᱭᱟ᱾ ᱦᱚᱲᱢᱚ ᱨᱮᱭᱟᱜ ᱜᱟᱹᱫᱩᱨ ᱨᱮᱭᱟᱜ ᱞᱟᱹᱠᱛᱤ ᱵᱟᱝ, ᱯᱟᱨᱣᱟ ᱜᱮᱠᱚ ᱨᱟᱹᱵᱩᱲ ᱟᱹᱪᱩᱨ ᱵᱟᱲᱟᱭᱮᱭᱟ᱾ ᱱᱩᱱᱟᱹᱜ ᱯᱟᱨᱣᱟ ᱫᱚ ᱚᱲᱟᱜ ᱠᱚ ᱥᱤᱬᱤᱡ ᱜᱮ ᱥᱚᱣᱟ᱾ ᱯᱩᱥᱤ ᱠᱚ ᱥᱟᱨᱟ ᱜᱷᱟᱹᱲᱤᱡ ᱜᱮ ᱯᱟᱨᱣᱟ ᱧᱮᱞ ᱛᱮᱠᱚ ᱢᱮᱞᱚᱫ ᱟᱹᱪᱩᱨᱟ᱾ ᱞᱚᱫᱷᱮ ᱦᱟᱲᱟᱢᱟᱜ ᱫᱤᱞᱤ ᱨᱮ ᱯᱟᱨᱣᱟ ᱠᱚ ᱵᱚᱞᱚ ᱠᱟᱛᱮ ᱠᱚ ᱡᱚᱢᱟ᱾ ᱮᱨ ᱫᱚ ᱛᱤᱥ ᱦᱚᱸ ᱵᱟᱹᱠᱤᱱ ᱮᱨ ᱟᱠᱚᱣᱟ᱾ ᱚᱠᱚᱭ ᱥᱟᱨᱟ ᱠᱷᱚᱱ ᱫᱚᱭ ᱮᱨ ᱟᱠᱚᱣᱟ? ᱯᱟᱨᱣᱟ ᱦᱚᱸ ᱚᱱᱠᱟ ᱜᱮᱠᱚ ᱯᱟᱹᱨᱠᱟᱹᱣ ᱟᱠᱟᱱᱟ᱾ ᱯᱟᱨᱣᱟ ᱡᱚᱢ ᱡᱚᱢ ᱛᱮ ᱟᱹᱰᱤᱜᱟᱱ ᱦᱩᱲᱩ ᱜᱮ ᱟᱹᱫᱷᱤ ᱜᱚᱫ ᱟᱠᱟᱱᱟ᱾ ᱪᱮᱠᱟᱛᱮ ᱵᱟᱝ ᱟᱹᱫᱷᱤᱜᱼᱟ 2 ᱥᱮᱨᱢᱟ ᱨᱮᱭᱟᱜ ᱟᱠᱟᱞ ᱫᱚ? ᱯᱟᱨᱚᱢᱮᱱ 2 ᱥᱮᱨᱢᱟ ᱠᱷᱚᱱᱮ ᱟᱠᱟᱞ ᱟᱠᱟᱫᱟᱭ᱾ ᱤᱛᱟᱹ ᱦᱚᱸ ᱵᱮᱥ ᱛᱮ ᱵᱟᱝ ᱨᱩᱣᱟᱹᱲ ᱟᱠᱟᱱᱟ᱾ ᱫᱟᱜ ᱡᱟᱹᱲᱤ ᱵᱮᱥ ᱵᱟᱝ ᱦᱩᱭ ᱟᱠᱟᱱ ᱛᱮ ᱦᱚᱲ ᱦᱚᱸ ᱚᱱᱠᱟ ᱵᱟᱠᱚ ᱪᱟᱪᱟᱥ ᱠᱟᱱᱟ᱾ ᱡᱚᱛᱚ ᱵᱟᱡᱟᱨ ᱠᱟᱹᱢᱤ ᱠᱚ ᱢᱚᱦᱰᱟ ᱠᱟᱱᱟ᱾ ᱢᱤᱫ ᱵᱟᱨ ᱦᱚᱲ ᱡᱟᱦᱟᱸᱭ ᱠᱚᱠᱚ ᱪᱟᱥᱮᱫᱼᱟ, ᱩᱱᱠᱩ ᱦᱚᱸ ᱟᱠᱚᱣᱟᱜ ᱧᱮᱞ ᱛᱮᱜᱮ ᱠᱚ ᱜᱷᱟᱢᱟᱜᱷᱩᱞ ᱥᱟᱭ ᱟᱠᱟᱱᱟ᱾ ᱦᱩᱲᱩ ᱵᱟᱝ ᱦᱩᱭᱩᱜ ᱠᱷᱟᱱ ᱚᱠᱟ ᱠᱷᱚᱱ ᱠᱟᱹᱲᱢᱤ ᱦᱚᱸᱢ ᱮᱢᱟ ᱠᱚᱣᱟ ᱥᱮ ᱟᱯᱱᱟᱨᱟᱜ ᱜᱮ ᱪᱮᱫ ᱮᱢ ᱡᱚᱢᱟ? ᱮᱠᱷᱮᱱ ᱞᱚᱫᱷᱮ ᱦᱟᱲᱟᱢ ᱥᱩᱢᱩᱝ ᱫᱚ ᱵᱟᱝ ᱵᱷᱟᱵᱽᱱᱟᱜ ᱠᱟᱱᱟ᱾ ᱱᱚᱣᱟ ᱫᱚ ᱟᱨᱦᱚᱸ ᱦᱚᱲ ᱠᱚᱣᱟᱜ ᱦᱚᱸ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱵᱟᱵᱟᱨ ᱥᱮᱨᱢᱟ ᱵᱟᱵᱟᱨ ᱫᱷᱟᱣ ᱠᱟᱛᱮ ᱠᱚ ᱨᱚᱦᱚᱭ ᱠᱮᱫᱟ᱾ ᱫᱟᱜ ᱮ ᱴᱟᱝ ᱠᱮᱫᱼᱟ᱾ ᱛᱚᱲᱟ ᱦᱩᱲᱩ ᱛᱚᱲᱟ ᱨᱮᱜᱮ ᱦᱟᱲᱟᱢᱮᱱᱟ᱾ ᱮᱨ ᱦᱩᱲᱩ ᱨᱩᱱ ᱨᱮ ᱨᱩᱱ ᱩᱛᱟᱹᱨᱮᱱᱟ᱾ ᱱᱤᱭᱟᱹ ᱥᱮᱨᱢᱟ ᱫᱚ ᱫᱟᱜ ᱯᱩᱨᱟᱹᱣ ᱞᱮᱠᱟ ᱟᱹᱭᱠᱟᱹᱜ ᱠᱟᱱᱟ᱾ ᱚᱱᱮ ᱠᱚ ᱢᱮᱱ, ᱪᱟᱥ ᱨᱮᱫᱚ ᱟᱸᱥ ᱜᱮ ᱫᱩᱨᱤᱵᱽ᱾ ᱰᱷᱩᱞᱟᱹ ᱨᱮ ᱦᱩᱲᱩ ᱠᱚᱢ ᱤᱫᱤᱭᱮᱱ ᱠᱷᱟᱱ ᱯᱟᱨᱣᱟ ᱦᱚᱸᱠᱚ ᱠᱚᱢ ᱤᱫᱤᱭᱮᱱᱟ᱾ ᱥᱤᱢ ᱦᱚᱸᱠᱚ ᱚᱱᱠᱟ ᱜᱮᱠᱚ ᱠᱚᱢ ᱤᱫᱤᱜ ᱠᱟᱱᱟ᱾ ᱤᱱᱟᱹ ᱚᱠᱛᱮ ᱨᱮ ᱴᱩᱝᱠᱤ ᱦᱮᱡ ᱮᱱᱟ᱾ ᱚᱱᱟᱛᱮ ᱥᱤᱢ ᱜᱚᱲᱟ ᱯᱷᱟᱨᱪᱟ ᱩᱛᱟᱹᱨ ᱮᱱᱟ᱾ ᱰᱟᱹᱝᱨᱤ ᱢᱮᱨᱚᱢ ᱦᱚᱸ ᱚᱠᱚᱭ ᱮ ᱮᱢᱟ ᱠᱚᱣᱟᱭ ᱡᱚᱢ? ᱢᱚᱨᱟ ᱥᱟᱭᱚᱜ ᱠᱟᱱᱟ ᱠᱚ᱾ ᱢᱤᱫ ᱵᱟᱨ ᱫᱚ ᱯᱮᱲᱟ ᱠᱚᱠᱤᱱ ᱮᱢᱟᱫ ᱠᱚᱣᱟ᱾ ᱟᱨᱦᱚᱸ ᱢᱟᱨᱟᱝ ᱰᱟᱝᱨᱟ ᱫᱚ ᱡᱟᱦᱟᱸᱭ ᱠᱚᱠᱚ ᱥᱤᱭᱳᱜ ᱠᱟᱱᱟ, ᱩᱱᱠᱩ ᱜᱮᱠᱚ ᱧᱮᱞ ᱠᱚᱣᱟ᱾ ᱜᱚᱴᱟ ᱯᱟᱲᱟ ᱜᱮ ᱟᱠᱟᱞ ᱫᱚ ᱟᱡᱟᱜ ᱡᱟᱞᱟᱢᱮ ᱯᱟᱥᱱᱟᱣ ᱤᱫᱤ ᱟᱠᱟᱫᱟᱭ᱾ ᱡᱟᱣ ᱫᱚ ᱟᱥᱟᱲ ᱥᱟᱱ ᱞᱚᱫᱷᱮᱭᱟ ᱦᱟᱲᱟᱢ ᱵᱟᱭ ᱴᱷᱤᱠᱟᱹ ᱛᱟᱦᱮᱸᱫ᱾ ᱟᱸᱜᱷᱟᱬ ᱵᱚᱸᱜᱟ ᱞᱮᱠᱟᱜᱮ ᱟᱱᱮᱡ ᱫᱷᱟᱱᱮᱡ᱾ ᱱᱮᱥ ᱫᱚ ᱴᱷᱤᱠᱟᱹ ᱩᱛᱟᱹᱨ ᱠᱮᱫᱟᱭ, ᱡᱟᱹᱯᱩᱫ ᱨᱮ ᱦᱚᱲ ᱪᱮᱫ ᱞᱮᱠᱟ ᱠᱚ ᱨᱮᱸᱜᱮᱡᱚᱜᱼᱟ ᱢᱮᱱᱛᱮ᱾ ᱡᱟᱦᱟᱸ ᱞᱮᱠᱟᱛᱮ ᱦᱩᱲᱩ ᱨᱚᱦᱚᱭ ᱦᱚᱪᱚ ᱟᱠᱟᱫᱟᱭ, ᱮᱱᱦᱚᱸ ᱜᱚᱴᱟ ᱫᱚ ᱵᱟᱝ᱾ ᱡᱟᱦᱟᱸ ᱵᱟᱹᱭᱦᱟᱹᱲ ᱠᱚᱨᱮ ᱦᱩᱭᱩᱜᱼᱟ, ᱚᱱᱠᱟᱱᱟᱜ ᱠᱚᱨᱮ ᱫᱚᱭ ᱨᱚᱦᱚᱭ ᱦᱚᱪᱚ ᱟᱠᱟᱫᱟᱭ᱾ ᱴᱚᱯᱨᱟ ᱠᱚᱨᱮ ᱫᱚᱭ ᱮᱨ ᱦᱚᱪᱚ ᱟᱠᱟᱫᱟᱭ᱾ ᱱᱤᱛᱚᱜ ᱠᱷᱚᱛ ᱮᱢᱚᱜ ᱨᱮᱭᱟᱜ ᱚᱠᱛᱚ ᱦᱩᱭ ᱟᱠᱟᱱᱟ᱾ ᱱᱮᱥ ᱫᱚ ᱜᱩᱨᱤᱡ ᱦᱚᱸ ᱚᱱᱠᱟ ᱵᱟᱝ ᱜᱩᱨᱤᱡ ᱟᱠᱟᱱ ᱛᱟᱹᱠᱤᱱᱟ᱾ ᱡᱟᱦᱟᱸ ᱛᱟᱦᱮᱸ ᱠᱟᱱᱟ, ᱦᱚᱲ ᱠᱚ ᱴᱷᱮᱱ ᱠᱤᱱ ᱟᱹᱠᱷᱨᱤᱧ ᱟᱠᱟᱫᱟ᱾ ᱟᱹᱠᱤᱱ ᱞᱟᱹᱜᱤᱫ ᱦᱚᱸ ᱵᱟᱹᱠᱤᱱ ᱥᱟᱨᱮᱡ ᱞᱮᱫᱟ᱾ ᱴᱷᱮᱢᱟ ᱨᱮᱦᱚᱸ ᱯᱩᱭᱥᱟᱹ ᱵᱟᱹᱱᱩᱜᱼᱟ᱾ ᱡᱚᱢᱟᱜ ᱥᱮ ᱵᱟᱹᱭᱦᱟᱹᱲ ᱨᱮ ᱜᱩᱨᱤᱡ ᱥᱟᱦᱟᱨ ᱮᱢᱚᱜ ᱠᱚ ᱮᱨᱟ᱾ ᱟᱹᱰᱤ ᱡᱷᱟᱢᱮᱞᱟ᱾ ᱞᱚᱫᱷᱮᱭᱟ ᱦᱟᱲᱟᱢ ᱫᱚ ᱡᱟᱹᱯᱤᱫ ᱜᱮ ᱵᱟᱝ ᱦᱤᱡᱩᱜ ᱠᱟᱱᱟ᱾ ᱪᱮᱫ ᱮ ᱪᱮᱠᱟᱭᱟ? ᱱᱤᱛᱚᱜ ᱵᱟᱹᱫᱽ ᱨᱮ ᱠᱷᱚᱛ ᱵᱟᱝ ᱮᱢ ᱞᱮᱠᱷᱟᱱ ᱱᱤᱭᱟᱹ ᱫᱷᱟᱣ ᱦᱚᱸ ᱦᱩᱲᱩ ᱵᱟᱝ ᱦᱩᱭᱩᱜᱼᱟ᱾ ᱚᱲᱟᱜ ᱨᱮ 10 ᱜᱚᱴᱟᱝ ᱜᱟᱱ ᱜᱮ ᱯᱟᱞᱮ ᱛᱚ ᱯᱟᱨᱣᱟ ᱠᱚ ᱥᱟᱨᱮᱡ ᱟᱠᱟᱱᱟ᱾ ᱯᱮᱭᱟ ᱦᱟᱲᱟᱢ ᱯᱟᱨᱣᱟ ᱫᱚ ᱟᱡ ᱪᱮᱛᱟᱱ ᱨᱮᱜᱮ ᱠᱚ ᱟᱵ ᱟᱹᱪᱩᱨᱚᱜᱼᱟ᱾ ᱱᱩᱠᱩ ᱜᱮ ᱢᱟᱨᱮ ᱩᱛᱟᱹᱨ ᱯᱟᱨᱣᱟ ᱞᱮᱠᱟ ᱠᱚ ᱟᱹᱭᱠᱟᱹᱣᱜᱼᱟ᱾ ᱞᱚᱫᱷᱮᱭᱟ ᱦᱟᱲᱟᱢ ᱦᱚᱸ ᱟᱡᱟᱜ ᱟᱸᱡᱽᱞᱮ ᱨᱮ ᱡᱚᱢ ᱵᱟᱭ ᱮᱢ ᱫᱟᱲᱮᱭᱟᱠᱚ ᱠᱟᱱᱟ᱾ ᱫᱟᱠᱟ ᱞᱟᱹᱰᱩ ᱦᱚᱸ ᱢᱤᱫ ᱪᱩᱯᱩᱫ ᱜᱟᱱ ᱜᱮᱭ ᱮᱨ ᱟᱠᱚᱣᱟᱭ᱾ ᱟᱹᱛᱩ ᱦᱚᱲ ᱠᱚᱫᱚ ᱡᱚᱜᱟᱣ ᱡᱟᱣᱨᱟ ᱠᱟᱛᱮ ᱟᱠᱚᱣᱟᱜ ᱵᱟᱹᱫᱽ ᱨᱮᱠᱚ ᱠᱷᱚᱛ ᱟᱨ ᱥᱟᱦᱟᱨ ᱠᱚ ᱮᱢ ᱠᱟᱛᱮ ᱦᱩᱲᱩ ᱜᱟᱹᱪᱷᱤ ᱠᱚ ᱞᱮᱜᱮᱡ ᱞᱮᱜᱮᱡ ᱦᱚᱪᱚ ᱟᱠᱟᱫᱟ᱾ ᱢᱮᱱᱠᱷᱟᱱ ᱞᱚᱫᱷᱮᱭᱟᱣᱟᱜ ᱫᱚ ᱨᱩᱜᱤ ᱦᱚᱲ ᱞᱮᱠᱟ ᱨᱮᱸᱫᱟᱝ ᱯᱮᱸᱫᱟᱝ ᱧᱮᱞᱚᱜ ᱠᱟᱱᱟ᱾ ᱦᱚᱲ ᱠᱚᱣᱟᱜ ᱜᱟᱹᱪᱷᱤ ᱠᱚᱦᱚᱸ ᱞᱚᱵ ᱜᱮ ᱢᱚᱴᱟ ᱢᱚᱴᱟ ᱜᱟᱹᱪᱷᱤ᱾ ᱱᱚᱛᱮ ᱞᱚᱫᱷᱮᱭᱟᱣᱟᱜ ᱫᱚ ᱛᱤᱡᱩ ᱦᱚᱸᱠᱚ ᱥᱟᱵ ᱟᱠᱟᱫᱟ᱾ ᱞᱚᱫᱷᱮᱭᱟ ᱵᱩᱰᱷᱤ ᱜᱮ ᱛᱟᱞᱟ ᱛᱟᱞᱟ ᱨᱮ ᱧᱮᱞ ᱟᱹᱜᱩ ᱠᱟᱛᱮ ᱞᱟᱹᱭ ᱟᱭᱟᱭ, ᱛᱤᱡᱩ ᱦᱚᱸ ᱱᱚᱝᱠᱟ ᱢᱮᱫ ᱛᱮ ᱧᱮᱞ ᱧᱟᱢ ᱠᱚᱣᱟᱭ᱾ ᱛᱤᱡᱩ ᱦᱚᱸ ᱱᱚᱝᱠᱟ ᱢᱮᱫ ᱛᱮ ᱧᱮᱞ ᱧᱟᱢ ᱠᱚᱣᱟᱭ᱾ ᱞᱚᱫᱷᱮᱭᱟ ᱦᱟᱲᱟᱢ ᱱᱚᱝᱠᱟᱭ ᱩᱭᱦᱟᱹᱨ ᱠᱮᱫᱟᱭ, ᱱᱤᱭᱟᱹ ᱡᱚᱱᱚᱢ ᱨᱮᱫᱚ ᱱᱤᱭᱟᱹ ᱜᱮ ᱢᱩᱪᱟᱹᱫ ᱪᱟᱥ᱾ ᱱᱮᱥ ᱵᱟᱝ ᱦᱩᱭ ᱞᱮᱱ ᱠᱷᱟᱱ ᱠᱟᱞᱚᱢ ᱫᱚ ᱡᱚᱢ ᱵᱟᱠᱷᱨᱟ ᱦᱚᱸ ᱵᱟᱝ ᱦᱩᱭᱩᱜᱼᱟ᱾ ᱪᱟᱥᱟᱢ ᱪᱮᱫ ᱞᱮᱠᱟᱛᱮ? ᱵᱷᱟᱵᱽᱱᱟ ᱛᱮ ᱟᱨᱦᱚᱸᱭ ᱦᱟᱲᱟᱢ ᱤᱫᱤᱜ ᱠᱟᱱ ᱞᱮᱠᱟᱭ ᱧᱮᱞᱚᱜ ᱠᱟᱱᱟᱭ ᱞᱚᱫᱷᱮᱭᱟ ᱦᱟᱲᱟᱢ᱾ ᱟᱨᱦᱚᱸ ᱦᱚᱞᱟᱱᱚᱜ ᱜᱮ ᱟᱠᱚ ᱴᱚᱞᱟ ᱨᱤᱱᱤᱡ ᱢᱤᱫ ᱦᱚᱲᱮ ᱞᱟᱹᱭ ᱟᱫᱮᱭᱟᱭ, ᱢᱤᱫ ᱜᱷᱩᱸᱴ ᱯᱟᱨᱣᱟ ᱠᱚ ᱟᱬᱜᱚ ᱞᱮᱱᱟ ᱟᱡᱟᱜ ᱵᱟᱹᱫᱽ ᱠᱚᱨᱮ᱾ ᱡᱚᱛᱚ ᱦᱩᱲᱩ ᱠᱚ ᱡᱚᱢ ᱠᱷᱮᱸᱰᱨᱚ ᱪᱟᱵᱟ ᱟᱠᱟᱫᱟ ᱯᱟᱨᱣᱟ ᱠᱚ᱾ ᱪᱮᱬᱮ ᱠᱚ ᱟᱬᱜᱚᱱᱟᱠᱚ ᱵᱟᱝᱟ, ᱛᱤᱡᱩ ᱟᱠᱟᱱ ᱫᱚᱠᱚ᱾ ᱞᱚᱫᱷᱮᱭᱟ ᱢᱟ ᱵᱷᱟᱵᱽᱱᱟ ᱛᱮ ᱢᱚᱱᱮ ᱠᱚᱛᱟᱭ ᱜᱮᱡᱮᱨ ᱥᱟᱭ ᱩᱛᱟᱹᱨ ᱟᱠᱟᱱᱟ᱾ ᱢᱚᱱᱮ ᱠᱚᱭ ᱟᱲᱟᱜ ᱜᱤᱰᱤ ᱜᱚᱫ ᱠᱟᱫᱱᱟ᱾ ᱨᱩᱣᱟᱹ ᱧᱟᱢ ᱩᱛᱟᱹᱨ ᱠᱮᱫᱮᱭᱟ ᱞᱚᱫᱷᱮᱭᱟ ᱦᱟᱲᱟᱢ᱾ ᱛᱷᱟᱠᱟᱣ ᱮᱱᱟᱭ᱾ ᱵᱩᱰᱷᱤ ᱛᱮᱫ ᱫᱚ ᱱᱩᱱᱟᱹᱜ ᱵᱟᱭ ᱵᱷᱟᱵᱽᱱᱟᱜᱼᱟᱭ᱾ ᱡᱚᱛᱚᱱᱮ ᱠᱟᱱᱟᱭ ᱢᱚᱱᱮ ᱵᱷᱩᱞᱟᱹᱣ ᱟᱛᱮ᱾ ᱵᱩᱰᱷᱤ ᱛᱮᱫ ᱟᱯᱟ ᱵᱟᱨᱮ ᱚᱲᱟᱜ ᱨᱮ ᱦᱚᱢᱚᱱ ᱛᱮᱫ ᱛᱮᱠᱚᱭ ᱨᱚᱲ ᱜᱚᱫᱟᱜ ᱠᱚᱣᱟ ᱠᱚ ᱧᱮᱞ ᱤᱫᱤᱭᱮᱢᱟ᱾ ᱚᱸᱰᱮ ᱠᱷᱚᱱ ᱧᱮᱧᱮᱞ ᱠᱚ ᱦᱮᱡ ᱮᱱᱟ᱾ ᱵᱟᱱᱟ ᱦᱚᱲ ᱠᱚ ᱤᱫᱤ ᱛᱚᱨᱟ ᱠᱮᱫ ᱠᱤᱱᱟ᱾ ᱢᱤᱫ ᱮᱢᱦᱟ ᱜᱟᱱ ᱛᱟᱦᱮᱸ ᱠᱟᱛᱮ ᱠᱤᱱ ᱨᱩᱣᱟᱹᱲ ᱦᱮᱡ ᱮᱱᱟ᱾ ᱟᱹᱠᱤᱱ ᱨᱩᱣᱟᱹᱲᱚᱜ ᱫᱚᱥᱟᱨ ᱦᱤᱞᱚᱜ ᱫᱚ ᱵᱩᱲᱦᱤ ᱜᱮ ᱵᱟᱹᱫᱽ ᱧᱮᱧᱮᱞ ᱥᱮᱱ ᱮᱱᱟᱭ᱾ ᱧᱮᱞ ᱫᱚᱭ ᱦᱩᱲᱩ ᱜᱟᱹᱪᱷᱤ ᱛᱟᱹᱠᱤᱱ ᱢᱟ ᱦᱟᱞᱦᱟᱞᱟᱜ ᱠᱟᱱᱟ᱾ ᱮᱴᱟᱜ ᱦᱚᱲ ᱠᱚᱣᱟᱜ ᱠᱷᱚᱱ ᱦᱚᱸ ᱵᱟᱹᱲᱛᱤ ᱢᱚᱴᱟ ᱜᱟᱹᱪᱷᱤ ᱟᱠᱟᱱᱟ᱾ ᱦᱩᱲᱩ ᱠᱚᱦᱚᱸ ᱦᱮᱸᱫᱮ ᱜᱮ ᱧᱮᱞᱚᱜ ᱠᱟᱱᱟ᱾ ᱛᱤᱡᱩ ᱮᱢᱟᱱ ᱪᱤᱞᱤ ᱦᱚᱸ ᱵᱟᱹᱱᱩᱜ ᱠᱚᱣᱟ᱾ ᱦᱟᱦᱟᱲᱟ ᱜᱮ ᱟᱹᱭᱠᱟᱹᱣ ᱠᱮᱫᱟᱭ᱾ ᱜᱟᱞᱢᱟᱨᱟᱣ ᱜᱟᱞᱢᱟᱨᱟᱣ ᱛᱮ ᱪᱮᱛᱟᱱ ᱴᱚᱞᱟ ᱨᱤᱱᱤᱡ ᱨᱟᱢᱫᱩᱭ ᱞᱟᱹᱭᱟᱫ ᱠᱤᱱᱟᱭ, "ᱯᱟᱨᱣᱟ ᱠᱚ ᱟᱬᱜᱚ ᱞᱮᱱ ᱫᱚ ᱡᱚᱛᱚ ᱛᱤᱡᱩ ᱠᱚ ᱡᱚᱢ ᱥᱟᱭ ᱠᱮᱫ ᱠᱚᱣᱟ᱾ ᱤᱱᱟᱹ ᱥᱩᱢᱩᱝ ᱫᱚ ᱵᱟᱝ, ᱵᱟᱨ-ᱯᱮ ᱢᱟᱦᱟ ᱥᱚᱠᱛᱚ ᱯᱟᱨᱣᱟ ᱠᱚ ᱟᱬᱜᱚ ᱞᱮᱱ, ᱩᱱᱠᱩ ᱫᱚ ᱚᱱᱟ ᱠᱚᱨᱮ ᱜᱚᱴᱟ ᱠᱚ ᱤᱡ ᱯᱮᱨᱮᱡ ᱞᱮᱫ ᱛᱟᱦᱮᱸ ᱠᱟᱱᱟ᱾ ᱤᱡ ᱛᱮᱜᱮ ᱛᱚ ᱦᱩᱲᱩ ᱢᱟ ᱦᱟᱞᱦᱟᱞᱟᱜ ᱠᱟᱱᱟ᱾ ᱱᱮᱥ ᱫᱚ ᱡᱟᱣ ᱫᱤᱱ ᱠᱚᱨᱮ ᱠᱷᱚᱱ ᱟᱹᱰᱤ ᱡᱳᱨ ᱦᱩᱲᱩ ᱦᱩᱭ ᱟᱠᱟᱱᱟ᱾" ᱞᱚᱫᱷᱮᱭᱟ ᱦᱟᱲᱟᱢ ᱵᱟᱭ ᱴᱷᱤᱠᱟᱹ ᱫᱟᱲᱮᱭᱟᱜ ᱠᱟᱱᱟᱭ, ᱯᱟᱨᱣᱟ ᱫᱚ ᱟᱠᱚ ᱞᱟᱹᱜᱤᱫ ᱡᱚᱢ ᱠᱚ ᱡᱚᱜᱟᱲᱟᱱᱟ ᱥᱮ ᱟᱹᱠᱤᱱᱟᱜ ᱱᱩᱱ ᱫᱤᱱ ᱨᱮᱭᱟᱜ ᱨᱤᱱ ᱠᱚ ᱥᱚᱝ ᱦᱚᱴᱚ ᱟᱠᱟᱫ ᱠᱤᱱᱟ᱾ ᱠᱟᱹᱦᱱᱤ ᱟᱸᱡᱚᱢ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱠᱟᱹᱦᱱᱤ ᱫᱚ ᱛᱟᱦᱮᱸ ᱠᱟᱱᱟ ᱟᱹᱥᱩᱞ ᱯᱟᱨᱣᱟ᱾ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱯᱩᱭᱞᱩ ᱫᱷᱟᱣ ᱱᱚᱣᱟ ᱪᱮᱱᱮᱞ ᱵᱚᱱ ᱧᱮᱞᱮᱫ ᱠᱷᱟᱱ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱜᱚᱰ ᱟᱨ ᱡᱚᱦᱟᱨ᱾